ᱯᱩᱭᱞᱩ ᱨᱮᱫᱚ ᱡᱚᱛᱚ ᱠᱚᱜᱮ ᱡᱚᱦᱟᱨ᱾ ᱛᱮᱦᱮᱧ ᱫᱚ ᱟᱵᱚ ᱨᱚᱱᱚᱲ ᱵᱚᱱ ᱯᱟᱲᱦᱟᱜᱼᱟ᱾ ᱨᱚᱱᱚᱲ ᱫᱚ ᱡᱟᱦᱟᱸ ᱜᱨᱟᱢᱟᱨ ᱵᱚᱱ ᱢᱮᱱᱮᱜᱼᱟ ᱤᱝᱞᱤᱥ ᱛᱮᱫᱚ, ᱩᱲᱤᱭᱟᱹ ᱛᱮᱫᱚ ᱵᱮᱭᱟᱠᱚᱨᱚᱬ ᱡᱟᱦᱟᱸ ᱵᱚᱱ ᱢᱮᱱᱮᱜᱼᱟ, ᱚᱱᱟ ᱨᱚᱱᱚᱲ ᱠᱟᱱᱟ᱾ ᱟᱫᱚ ᱱᱚᱰᱮ ᱵᱚᱱ ᱧᱮᱞ ᱞᱮᱜᱮᱭᱟ ᱨᱚᱱᱚᱲ᱾ ᱨᱚᱱᱚᱲ ᱫᱚ ᱚᱠᱟ ᱠᱷᱚᱱᱟᱜ ᱦᱮᱡ ᱟᱠᱟᱱᱟ? ᱨᱚᱱᱚᱲ ᱫᱚ ᱨᱚᱲ ᱱᱚᱲ, ᱱᱩᱠᱤᱱ ᱠᱷᱚᱱᱟᱜ ᱜᱮ ᱦᱮᱡ ᱟᱠᱟᱱᱟ᱾ ᱦᱚᱲ ᱠᱚ ᱨᱚᱲᱟ ᱨᱚᱲ ᱱᱚᱲ, ᱪᱮᱫ ᱦᱚᱸ ᱵᱟᱭ ᱴᱷᱤᱠᱟᱹᱜᱼᱟ᱾ ᱢᱮᱱᱮ ᱦᱚᱲ ᱠᱚ ᱨᱚᱲ ᱵᱟᱲᱟᱭᱟ ᱪᱮᱫ ᱨᱚᱲ ᱱᱚᱲ, ᱪᱮᱫ ᱦᱚᱸ ᱵᱟᱭ ᱴᱷᱤᱠᱟᱹᱜ ᱠᱟᱱᱟ᱾ ᱚᱱᱟᱜᱮ, ᱱᱚᱣᱟ ᱜᱮ ᱜᱟᱱ ᱚᱪᱚᱭ ᱞᱟᱹᱜᱤᱫ ᱛᱮ ᱠᱷᱟᱴᱚ ᱛᱮ ᱨᱚᱱᱚᱲ ᱢᱮᱱᱛᱮ ᱵᱚᱱ ᱢᱮᱛᱟᱜ ᱠᱟᱱᱟ᱾ ᱨᱚᱲ ᱫᱚ ᱪᱮᱫ ᱵᱚᱱ ᱢᱮᱛᱟᱜᱼᱟ? ᱢᱮᱱᱮᱜᱼᱟᱭ, ᱨᱚᱲ ᱫᱚ ᱪᱮᱫ ᱵᱚᱱ ᱢᱮᱱᱮᱜᱼᱟ? ᱢᱚᱱ ᱨᱮ ᱛᱟᱨᱠᱚᱜ ᱠᱟᱱ, ᱟᱹᱭᱠᱟᱹᱣᱜ ᱠᱟᱱ, ᱟᱹᱭᱟᱹ ᱢᱮᱱᱮᱱ ᱟᱹᱭᱠᱟᱹᱣ ᱛᱮᱫ ᱯᱷᱚᱴᱮᱞ ᱚᱪᱚᱭ ᱞᱟᱹᱜᱤᱫ ᱢᱚᱪᱟ ᱨᱮᱱᱟᱝ ᱥᱟᱰᱮ ᱜᱮ ᱨᱚᱲ ᱫᱚ᱾ ᱢᱮᱱᱮ ᱢᱚᱱᱮ ᱨᱮ ᱛᱟᱨᱠᱚᱜ ᱠᱟᱱᱟ ᱟᱨ ᱟᱹᱭᱠᱟᱹᱣᱜ ᱠᱟᱱ, ᱟᱹᱭᱟᱹ ᱢᱮᱱᱮᱱ ᱟᱹᱭᱠᱟᱹᱣ ᱛᱮᱫ, ᱚᱱᱟᱜᱮ ᱚᱠᱟ ᱪᱤᱠᱟᱹᱭᱟᱵᱚᱱ? ᱯᱷᱚᱴᱮᱞ ᱚᱪᱚᱭ ᱞᱟᱹᱜᱤᱫ, ᱢᱮᱱᱮ ᱯᱷᱚᱴᱮᱞ ᱚᱪᱚᱭ ᱞᱟᱹᱜᱤᱫ ᱢᱚᱪᱟ ᱨᱮᱱᱟᱝ ᱥᱟᱰᱮ ᱜᱮ ᱨᱚᱲ ᱵᱚᱱ ᱢᱮᱛᱟᱜ ᱠᱟᱱᱟ᱾ ᱢᱚᱪᱟ ᱨᱮᱵᱚᱱ ᱚᱱᱟ ᱜᱮᱵᱚᱱ ᱥᱟᱰᱮᱭᱮᱜᱼᱟ, ᱚᱱᱟᱜᱮ ᱨᱚᱲ ᱫᱚᱵᱚᱱ ᱢᱮᱛᱟᱜ ᱠᱟᱱᱟ᱾ ᱛᱟᱨᱯᱚᱨᱮ ᱨᱚᱱᱚᱲ, ᱨᱚᱱᱚᱲ ᱫᱚ ᱪᱮᱫ ᱵᱚᱱ ᱢᱮᱛᱟᱜ ᱠᱟᱱᱟ? ᱨᱚᱲ ᱠᱚ ᱡᱩᱛ ᱥᱟᱺᱦᱤᱡ ᱨᱚᱲ ᱜᱟᱱ ᱚᱪᱚᱭ ᱛᱮᱭᱟᱜ ᱫᱷᱟᱹᱲ ᱥᱩᱛᱩᱨ ᱜᱮ ᱨᱚᱱᱚᱲ ᱫᱚ᱾ ᱢᱟᱱᱮ ᱚᱱᱟ ᱜᱮ ᱱᱟᱦᱟᱜ, ᱢᱟᱱᱮ ᱫᱷᱟᱹᱲ ᱥᱩᱛᱩᱨ ᱜᱮ ᱨᱚᱱᱚᱲ ᱫᱚᱵᱚᱱ ᱢᱮᱛᱟᱜ ᱠᱟᱱᱟ᱾ ᱨᱚᱲ ᱠᱚ ᱱᱟᱦᱟᱜ ᱡᱩᱛ ᱥᱟᱺᱦᱤᱡ ᱜᱟᱱ ᱚᱪᱚᱭ ᱛᱮᱭᱟᱜ ᱫᱷᱟᱹᱲ ᱥᱩᱛᱩᱨ ᱜᱮ ᱨᱚᱱᱚᱲ ᱫᱚᱵᱚᱱ ᱢᱮᱛᱟᱜ ᱠᱟᱱᱟ᱾ ᱚᱱᱟ ᱢᱟ ᱯᱮ ᱴᱷᱤᱠᱟᱹ ᱠᱮᱜᱼᱟ, ᱨᱚᱱᱚᱲ ᱫᱚ ᱚᱠᱟ ᱠᱷᱚᱱᱟᱜ ᱦᱮᱡ ᱟᱠᱟᱱᱟ᱾ ᱨᱚᱲ ᱱᱚᱲ ᱜᱮ ᱱᱟᱦᱟᱜ, ᱚᱱᱟᱜᱮ ᱨᱚᱲ ᱠᱚ ᱜᱟᱱ ᱚᱪᱚᱭ ᱞᱟᱹᱜᱤᱫ ᱛᱮ ᱱᱟᱦᱟᱜ ᱚᱱᱟᱜᱮ ᱨᱚᱱᱚᱲ ᱵᱚᱱ ᱢᱮᱱ ᱠᱮᱜᱼᱟ᱾ ᱛᱟᱨᱯᱚᱨᱮ ᱚᱱᱟ ᱯᱚᱨᱮ ᱵᱚᱱ ᱧᱮᱞᱟ, ᱪᱮᱫ ᱵᱚᱱ ᱧᱮᱞᱟ? ᱚᱠᱟ ᱫᱟᱲᱮ ᱛᱮᱵᱚ ᱨᱚᱲ ᱠᱟᱱᱟ᱾ ᱟᱵᱚ ᱫᱚ ᱚᱠᱟ ᱫᱟᱲᱮ ᱛᱮᱵᱚᱱ ᱨᱚᱲ ᱠᱟᱱᱟ, ᱚᱱᱟ ᱵᱚᱱ ᱧᱮᱞ ᱜᱮᱭᱟ᱾ ᱟᱵᱚ ᱢᱩ ᱛᱮ ᱟᱨ ᱢᱚᱪᱟ ᱛᱮᱦᱚᱸ ᱦᱚᱭ ᱵᱚ ᱥᱟᱦᱮᱸᱫ ᱟᱫᱮᱨ ᱮᱫᱟ᱾ ᱢᱮᱱᱮᱫᱼᱟ ᱪᱮᱫ? ᱟᱵᱚ ᱢᱩ ᱛᱮ ᱟᱨ ᱢᱚᱪᱟ ᱛᱮᱦᱚᱸ ᱦᱚᱭ ᱵᱚᱱ ᱥᱟᱦᱮᱸᱫ ᱟᱫᱮᱨ ᱮᱫᱟ᱾ ᱟᱫᱮᱨ ᱢᱟᱱᱮ ᱵᱚᱱ ᱥᱟᱦᱮᱸᱫ ᱠᱷᱟᱹᱲᱮᱜᱼᱟ ᱱᱟᱦᱟᱜ ᱵᱷᱤᱛᱟᱹᱨ ᱥᱮᱱ᱾ ᱨᱚᱲ ᱡᱚᱦᱚᱜ ᱚᱱᱟ ᱦᱚᱭ ᱢᱚᱪᱟ ᱥᱮᱱ ᱛᱮᱵᱚ ᱥᱟᱦᱮᱸᱫ ᱚᱰᱚᱠ ᱚᱪᱚᱭᱮᱫᱟ᱾ ᱛᱟᱨᱯᱚᱨᱮ ᱨᱚᱲ ᱡᱚᱠᱷᱟᱜ ᱪᱮᱫ ᱢᱚᱪᱟ ᱥᱮᱫ ᱛᱮᱵᱚ ᱥᱟᱦᱮᱸᱫ ᱚᱰᱚᱠ ᱚᱪᱚᱭᱮᱫᱟ᱾ ᱩᱱ ᱡᱚᱦᱚᱜ ᱟᱞᱟᱝ ᱩᱞᱴᱟᱹᱣ ᱟᱛᱮ, ᱞᱩᱴᱤ ᱡᱚᱯᱚᱴᱮᱫ ᱟᱛᱮ, ᱦᱩᱰᱤᱧ ᱢᱟᱨᱟᱝ ᱪᱟᱦᱟᱵ ᱟᱛᱮ ᱢᱚᱪᱟ ᱨᱮ ᱚᱱᱟ ᱦᱚᱭ ᱵᱚ ᱛᱟᱹᱯᱤᱧ ᱚᱪᱚᱭᱮᱫᱟ᱾ ᱚᱱᱟ ᱫᱟᱲᱮ ᱛᱮᱵᱚ ᱨᱚᱲ ᱠᱟᱱᱟ᱾ ᱢᱮᱱᱮᱜᱼᱟ, ᱨᱚᱲ ᱡᱚᱠᱷᱟᱜ ᱪᱮᱫ ᱦᱩᱰᱤᱧ ᱢᱟᱨᱟᱝ ᱪᱟᱦᱟᱵᱮᱜᱼᱟ ᱵᱚᱱ, ᱦᱩᱰᱤᱧ ᱢᱟᱨᱟᱝ ᱪᱟᱦᱟᱵ ᱟᱛᱮᱫ, ᱛᱟᱨᱯᱚᱨᱮ ᱞᱩᱴᱤ ᱡᱚᱯᱚᱴ ᱟᱛᱮᱫ ᱟᱨ ᱟᱞᱟᱝ ᱩᱞᱴᱟᱹᱣ ᱟᱛᱮᱫ ᱢᱮᱱᱮᱜᱼᱟ, ᱟᱞᱟᱝ ᱩᱞᱴᱟᱹᱣ ᱟᱛᱮᱫ ᱢᱮᱱᱮᱜᱼᱟ ᱚᱱᱟ, ᱟᱨ ᱢᱚᱪᱟᱨᱮ ᱚᱱᱟ ᱦᱚᱭ ᱵᱚ ᱛᱟᱹᱯᱤᱧ ᱦᱚᱪᱚᱭᱮᱜᱼᱟ, ᱚᱱᱟ ᱫᱟᱲᱮᱛᱮ ᱟᱵᱚ ᱫᱚᱵᱚᱱ ᱨᱚᱲ ᱠᱟᱱᱟ᱾ ᱱᱚᱣᱟ ᱯᱮ ᱧᱮᱞ ᱠᱮᱫ᱾ ᱛᱟᱨᱯᱚᱨᱮ ᱚᱱᱟ ᱯᱚᱨᱮ, ᱛᱟᱨᱯᱚᱨᱮ ᱨᱚᱲ ᱢᱮᱱᱮᱜᱼᱟ ᱪᱮᱫ? ᱨᱚᱲ ᱫᱚ ᱚᱠᱟ ᱠᱷᱚᱱ ᱧᱟᱢ ᱟᱠᱟᱱᱟ? ᱨᱚᱲ ᱠᱚ ᱚᱠᱟ ᱠᱚᱨᱮ ᱠᱷᱚᱱ ᱧᱟᱢ ᱮᱱᱟ? ᱢᱮᱱᱮᱜᱼᱟ, ᱚᱱᱟ ᱵᱟᱰᱟᱭ ᱫᱚ ᱟᱸᱴ ᱜᱮᱭᱟ᱾ ᱪᱮᱫ ᱮ ᱢᱮᱱᱟ? ᱚᱱᱟ ᱵᱟᱰᱟᱭ ᱫᱚ ᱟᱸᱴ ᱜᱮᱭᱟ, ᱮᱱᱦᱚᱸ ᱛᱤᱱᱤᱱ ᱨᱚᱲ ᱠᱷᱚᱱ ᱵᱟᱰᱟᱭᱚᱜ ᱠᱟᱱᱟ᱾ ᱢᱟᱱᱮ ᱛᱤᱱᱤᱱ ᱨᱚᱲ ᱠᱷᱚᱱᱟᱜ ᱵᱟᱰᱟᱭᱚᱜ ᱠᱟᱱᱟ᱾ ᱪᱮᱫ ᱵᱟᱰᱟᱭᱚᱜ ᱠᱟᱱᱟ? ᱛᱤᱱᱤᱱ ᱨᱚᱲ ᱫᱚ ᱡᱟᱹ ᱨᱮᱭᱟᱜ ᱥᱟᱰᱮ ᱠᱚᱨᱮ ᱠᱷᱚᱱ, ᱛᱤᱱᱤᱱ ᱨᱚᱲ ᱫᱚ ᱢᱚᱱ ᱨᱮᱭᱟᱜ ᱟᱹᱭᱟᱹ ᱯᱷᱚᱴᱮᱞ ᱚᱪᱚᱭ ᱞᱟᱹᱜᱤᱫ ᱟᱡ ᱟᱡᱛᱮ ᱢᱚᱪᱟᱨᱮ ᱚᱱᱟ ᱨᱮᱭᱟᱜ ᱥᱟᱰᱮ ᱛᱟᱣᱟᱜ ᱧᱟᱢᱮᱱ ᱞᱮᱠᱟᱛᱮ ᱧᱟᱢ ᱟᱠᱟᱱᱟ᱾ ᱱᱚᱰᱮ ᱵᱚᱱ ᱧᱮᱞᱮᱜᱼᱟ ᱡᱟᱹ᱾ ᱡᱟᱹ ᱫᱚ ᱱᱟᱦᱟᱜ ᱟᱵᱚ ᱱᱚᱣᱟ ᱫᱷᱟᱹᱨᱛᱤ ᱯᱩᱨᱤ ᱵᱚᱱ ᱢᱮᱱᱮᱜᱼᱟ᱾ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱜᱮ ᱥᱟᱰᱮ ᱠᱚ ᱤᱭᱟᱹᱜ ᱠᱟᱱᱟ, ᱚᱸᱰᱮ ᱠᱷᱚᱱᱟᱜ ᱵᱚᱱ ᱧᱟᱢ ᱠᱮᱜᱼᱟ, ᱡᱟᱹ ᱠᱚᱨᱮ ᱠᱷᱚᱱ ᱵᱚᱱ ᱧᱟᱢ ᱠᱮᱜᱼᱟ᱾ ᱟᱨ ᱢᱚᱱ ᱨᱮᱭᱟᱜ ᱟᱹᱭᱟᱹ, ᱢᱟᱱᱮ ᱢᱚᱱ ᱵᱷᱤᱛᱨᱤ ᱨᱮ ᱡᱟᱦᱟᱸ ᱜᱮ ᱟᱹᱭᱠᱟᱹᱜ ᱠᱟᱱᱟ ᱱᱟᱦᱟᱜ, ᱡᱟᱦᱟᱸ ᱜᱮ ᱚᱸᱰᱮ ᱟᱡᱛᱮ ᱯᱷᱚᱴᱮᱞᱚᱜ ᱠᱟᱱᱟ, ᱚᱸᱰᱮ ᱠᱷᱚᱱᱟᱜ ᱵᱚᱱ ᱧᱟᱢᱮᱜᱼᱟ᱾ ᱚᱱᱟ ᱜᱮ ᱢᱮᱱᱟ, ᱨᱚᱲ ᱫᱚ ᱚᱱᱮ ᱚᱱᱠᱟ ᱵᱚᱱ ᱧᱟᱢ ᱠᱮᱜᱼᱟ᱾ ᱛᱟᱨᱯᱚᱨᱮ ᱚᱱᱟ ᱯᱚᱨᱮ ᱪᱮᱫ ᱵᱚᱱ ᱧᱮᱞᱟ? ᱡᱟᱹ᱾ ᱛᱟᱨᱯᱚᱨᱮ ᱵᱚᱱ ᱧᱮᱞᱟ ᱡᱟᱹ ᱨᱮᱭᱟᱜ ᱥᱟᱰᱮ ᱠᱷᱚᱱ ᱧᱟᱢ ᱟᱠᱟᱱ ᱠᱚᱫᱚ᱾ ᱢᱟᱱᱮ ᱡᱟᱹ ᱨᱮᱭᱟᱜ ᱥᱟᱰᱮ ᱠᱷᱚᱱ ᱧᱟᱢ ᱟᱠᱟᱱ ᱪᱮᱫ ᱪᱮᱫ ᱧᱟᱢ ᱟᱠᱟᱱᱟ, ᱪᱮᱫ ᱪᱮᱫ, ᱡᱟᱦᱟᱸ ᱞᱮᱠᱟ ᱱᱚᱰᱮ ᱚᱞ ᱟᱠᱟᱱᱟ, ᱱᱚᱰᱮ ᱚᱞ ᱟᱠᱟᱱᱟ ᱥᱚᱲ ᱥᱚᱲ ᱥᱟᱰᱮ ᱠᱷᱚᱱ ᱥᱟᱰᱮ, ᱥᱚᱲ ᱥᱚᱲ ᱥᱟᱰᱮ ᱠᱷᱚᱱ ᱜᱮ ᱥᱟᱰᱮ ᱵᱚᱱ ᱧᱟᱢ ᱠᱮᱜᱼᱟ᱾ ᱛᱟᱨᱯᱚᱨᱮ ᱦᱩ ᱦᱩ ᱥᱟᱰᱮ ᱠᱷᱚᱱ ᱦᱚᱭ, ᱦᱩ ᱦᱩ ᱥᱟᱰᱮ ᱠᱷᱚᱱ ᱦᱚᱭ ᱟᱨ ᱵᱟᱠᱷᱟᱱ ᱦᱟᱫᱟᱨ᱾ ᱡᱟᱦᱟᱸ ᱞᱮᱠᱟ ᱦᱩ ᱦᱩ ᱜᱮ ᱥᱟᱰᱮᱭᱟ, ᱦᱚᱭ ᱠᱚ ᱦᱤᱡᱩᱜ ᱠᱷᱟᱱ ᱦᱩ ᱦᱩ ᱥᱟᱰᱮᱭᱟ, ᱚᱱᱟ ᱠᱚᱫᱚ ᱦᱚᱭ ᱟᱨ ᱵᱟᱠᱷᱟᱱ ᱦᱟᱫᱟᱨ ᱵᱚᱱ ᱧᱟᱢ ᱠᱮᱜᱼᱟ᱾ ᱛᱟᱨᱯᱚᱨᱮ ᱦᱩᱰ ᱦᱩᱰ ᱥᱟᱰᱮ ᱠᱷᱚᱱ ᱦᱩᱰᱩᱨ, ᱦᱩᱰ ᱦᱩᱰ ᱥᱟᱰᱮᱭᱟ, ᱚᱸᱰᱮ ᱠᱷᱚᱱᱟᱜ ᱫᱚ ᱦᱩᱰᱩᱨ ᱵᱚᱱ ᱧᱟᱢ ᱠᱮᱜᱼᱟ᱾ ᱛᱟᱨᱯᱚᱨᱮ ᱨᱟᱴ ᱨᱟᱴ ᱥᱟᱰᱮ ᱠᱷᱚᱱ ᱨᱟᱹᱯᱩᱫ, ᱨᱟᱴ ᱨᱟᱴ ᱥᱟᱰᱮᱭᱟ, ᱡᱟᱦᱟᱸ ᱛᱤᱱ ᱨᱮ ᱫᱟᱨᱮ ᱠᱚ ᱨᱟᱹᱯᱩᱫᱚᱜᱼᱟ, ᱨᱟᱴ ᱨᱟᱴ ᱥᱟᱰᱮᱭᱟ, ᱚᱱᱟ ᱠᱷᱚᱱᱟᱜ ᱵᱚᱱ ᱧᱟᱢ ᱠᱮᱜᱼᱟ ᱪᱮᱫ? ᱨᱟᱹᱯᱩᱫ᱾ ᱛᱟᱨᱯᱚᱨᱮ ᱪᱮᱫ? ᱫᱷᱟᱹᱣ ᱫᱷᱟᱹᱣ ᱥᱟᱰᱮ ᱠᱷᱚᱱ ᱫᱷᱟᱹᱜᱟᱹᱣ, ᱫᱷᱟᱹᱣ ᱫᱷᱟᱹᱣ ᱥᱮᱸᱜᱮᱞ ᱡᱩᱞᱩᱜᱼᱟ, ᱩᱱ ᱡᱚᱠᱷᱟᱜ ᱚᱱᱟ ᱫᱷᱟᱹᱣ ᱫᱷᱟᱹᱣ ᱤᱭᱟᱹᱜᱼᱟ, ᱥᱟᱰᱮᱭᱟ, ᱩᱱ ᱡᱚᱠᱷᱟᱜ ᱚᱱᱟ ᱠᱷᱚᱱᱟᱜ ᱵᱚᱱ ᱪᱮᱫ ᱵᱚᱱ ᱧᱟᱢ ᱠᱮᱜᱼᱟ? ᱫᱷᱟᱹᱜᱟᱹᱣ᱾ ᱛᱟᱨᱯᱚᱨᱮ ᱨᱟᱲ ᱨᱟᱲ ᱥᱟᱰᱮ ᱠᱷᱚᱱ ᱨᱟᱲᱚ, ᱨᱟᱲ ᱨᱟᱲ ᱥᱟᱰᱮ ᱠᱷᱚᱫᱟᱜ ᱵᱚᱱ ᱨᱟᱲᱚ᱾ ᱨᱟᱲᱚ ᱢᱟᱱᱮ ᱫᱚ ᱱᱟᱜ ᱚᱱᱟ ᱫᱚ ᱫᱷᱤᱨᱤ ᱦᱚᱸ ᱵᱚᱱ ᱢᱮᱱ ᱜᱮᱭᱟ, ᱚᱱᱟ ᱨᱟᱲ ᱨᱟᱲ ᱥᱟᱰᱮᱭᱟ, ᱚᱱᱟ ᱠᱚᱛᱮ ᱚᱱᱟ ᱫᱚ ᱨᱟᱲᱚ ᱵᱚᱱ ᱢᱮᱱ ᱠᱮᱜᱼᱟ, ᱨᱟᱲᱚ᱾ ᱛᱟᱨᱯᱚᱨᱮ ᱚᱱᱟ ᱠᱚᱨᱮ ᱠᱷᱚᱱ ᱥᱚᱨᱚᱨ ᱥᱟᱰᱮ ᱠᱷᱚᱱ ᱥᱚᱦᱚᱨ ᱟᱨ ᱵᱟᱠᱷᱟᱱ ᱥᱟᱨ᱾ ᱥᱚᱨᱚᱨ, ᱡᱟᱦᱟᱸ ᱛᱤᱱᱨᱮ ᱥᱟᱨ ᱠᱚᱵᱚᱱ ᱛᱩᱧᱟ, ᱩᱱ ᱡᱚᱠᱷᱟᱜ ᱥᱚᱨᱚᱨ ᱥᱟᱰᱮᱭᱟ, ᱚᱸᱰᱮ ᱠᱷᱚᱱᱟᱜ ᱥᱚᱦᱚᱨ ᱵᱚᱱ ᱤᱭᱟᱹ ᱠᱮᱜᱼᱟ, ᱟᱨ ᱵᱟᱠᱷᱟᱱ ᱥᱟᱨ, ᱥᱚᱦᱚᱨ ᱥᱮᱱᱚᱜᱼᱟ ᱥᱟᱨ, ᱚᱱᱟ ᱨᱮᱱᱟᱜ᱾ ᱛᱟᱨᱯᱚᱨᱮ ᱡᱷᱟᱲ ᱡᱷᱟᱲ ᱥᱟᱰᱮ ᱠᱷᱚᱱ ᱡᱟᱹᱲᱤ, ᱢᱟᱱᱮ ᱡᱷᱟᱲ ᱡᱷᱟᱲ ᱥᱟᱰᱮ ᱠᱷᱚᱱ ᱡᱟᱹᱲᱤ, ᱡᱟᱦᱟᱸ ᱛᱤᱱ ᱨᱮᱜᱮ ᱫᱟᱜ ᱠᱚᱭ ᱡᱟᱹᱲᱤᱭᱟ, ᱩᱱ ᱡᱚᱠᱷᱟᱜ ᱡᱷᱟᱲ ᱡᱷᱟᱲ ᱥᱟᱰᱮᱭᱟ, ᱩᱱ ᱡᱚᱠᱷᱟᱜ ᱠᱷᱚᱱᱟᱜ ᱡᱟᱹᱲᱤ ᱠᱮᱜᱼᱟ ᱵᱚᱱ᱾ ᱛᱟᱨᱯᱚᱨᱮ ᱡᱷᱟᱨ ᱡᱷᱟᱨ ᱥᱟᱰᱮ ᱠᱷᱚᱱ ᱡᱷᱟᱨᱱᱟ, ᱡᱷᱟᱨ ᱡᱷᱟᱨ ᱥᱟᱰᱮᱭᱟ, ᱚᱸᱰᱮ ᱠᱷᱚᱱᱟᱜ ᱵᱚᱱ ᱪᱮᱫ ᱵᱚᱱ ᱢᱮᱱᱟ? ᱡᱷᱟᱨᱱᱟ ᱮᱢᱟᱱ᱾ ᱢᱟᱱᱮ ᱱᱚᱜᱼᱚᱭ ᱱᱚᱝᱠᱟ ᱵᱚᱱ ᱥᱟᱰᱮ ᱠᱚᱵᱚᱱ ᱧᱟᱢ ᱠᱮᱜᱼᱟ᱾ ᱟᱨᱦᱚᱸ ᱱᱚᱝᱠᱟ ᱜᱮ ᱟᱹᱰᱤ ᱰᱷᱮᱨ ᱦᱮᱱᱟᱜᱼᱟ, ᱱᱚᱝᱠᱟ ᱜᱮ ᱧᱟᱢ ᱟᱠᱟᱱᱟ᱾ ᱛᱟᱨᱯᱚᱨᱮ ᱚᱱᱟ ᱯᱚᱨᱮ ᱪᱮᱫ ᱵᱚᱱ ᱧᱮᱞᱟ? ᱢᱚᱱ ᱨᱮᱭᱟᱜ ᱟᱹᱭᱟᱹ ᱠᱷᱚᱱ ᱧᱟᱢ ᱮᱱᱟ᱾ ᱢᱟᱱᱮ ᱢᱚᱱ ᱨᱮᱭᱟᱜ ᱟᱹᱭᱟᱹ ᱠᱷᱚᱱ ᱧᱟᱢ ᱟᱠᱟᱱ ᱥᱟᱰᱮ ᱠᱚ ᱚᱠᱟ ᱞᱮᱠᱟ ᱵᱚᱱ ᱧᱟᱢ ᱟᱠᱟᱫ, ᱢᱚᱱ ᱵᱷᱤᱛᱟᱹᱨ ᱠᱷᱚᱱᱟᱜ ᱚᱠᱟ ᱞᱮᱠᱟ ᱵᱚᱱ ᱧᱟᱢ ᱠᱮᱜᱼᱟ᱾ ᱱᱚᱰᱮ ᱢᱮᱱᱟᱜᱼᱟ ᱦᱟᱹᱥᱩ ᱠᱷᱟᱹᱛᱤᱨ ᱛᱮ, ᱦᱟᱹᱥᱩ ᱠᱷᱟᱹᱛᱤᱨ ᱛᱮ ᱡᱟᱦᱟᱸ ᱨᱮᱜᱮ ᱵᱚᱱ ᱵᱟᱡᱟᱜᱼᱟ, ᱵᱟᱝᱠᱷᱟᱱ ᱡᱟᱦᱟᱱᱟᱜ ᱛᱮᱜᱮ ᱵᱚᱱ ᱵᱟᱡᱟᱜᱼᱟ, ᱦᱟᱹᱥᱩ ᱵᱚᱱᱟ, ᱩᱱ ᱡᱚᱠᱷᱚᱱ ᱪᱮᱫ ᱵᱚᱱ ᱦᱟᱹᱭᱩ, ᱦᱟᱹᱭᱩᱜᱩ, ᱦᱟᱹᱥᱩ, ᱦᱟᱨᱠᱮᱛ, ᱚᱸᱰᱮ ᱠᱷᱚᱱᱟᱜ ᱵᱚᱱ ᱧᱟᱢ ᱠᱮᱜᱼᱟ, ᱚᱱᱟ ᱫᱚ ᱦᱟᱹᱥᱩ ᱠᱷᱚᱱ᱾ ᱛᱟᱨᱯᱚᱨᱮ ᱨᱟᱹᱥᱠᱟᱹ ᱠᱷᱟᱹᱛᱤᱨ ᱛᱮ, ᱨᱟᱹᱥᱠᱟᱹ ᱡᱟᱦᱟᱸ ᱛᱤᱱ ᱨᱮᱜᱮ ᱵᱚᱱ ᱠᱩᱥᱤ ᱨᱟᱹᱥᱠᱟᱹ ᱵᱚᱱ ᱛᱟᱦᱮᱱᱟ, ᱩᱱ ᱡᱚᱠᱷᱟᱜ ᱦᱟᱹᱞᱟᱹ, ᱟᱨ ᱵᱟᱠᱷᱟᱱ ᱦᱤᱦᱟ, ᱟᱨ ᱵᱟᱠᱷᱟᱱ ᱦᱟ, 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 ᱚᱱᱠᱟ ᱵᱚᱱ ᱞᱟᱸᱫᱟ ᱵᱟᱲᱟᱭᱟ, ᱦᱤᱦᱟ, ᱦᱤᱦᱟ, ᱚᱱᱟ ᱞᱟᱸᱫᱟ ᱠᱚᱨᱮ, ᱚᱱᱮ ᱚᱱᱠᱟ ᱠᱚᱨᱮ ᱵᱚᱱ ᱧᱟᱢ ᱠᱮᱜᱼᱟ᱾ ᱛᱟᱨᱯᱚᱨᱮ ᱟᱨ ᱪᱮᱫ ᱮ ᱢᱮᱱᱮᱜᱼᱟ? ᱟᱨᱦᱚᱸ ᱢᱮᱱᱮᱜᱼᱟ, ᱟᱨᱦᱚᱸ ᱛᱤᱱᱟᱹᱜ ᱪᱮᱬᱮ ᱪᱤᱯᱨᱩ ᱟᱨ ᱡᱤᱣᱤ ᱡᱟᱱᱣᱟ ᱠᱚᱣᱟᱜ ᱧᱩᱛᱩᱢ ᱠᱚᱫᱚ ᱩᱱᱠᱩᱣᱟᱜ ᱨᱟᱹᱲ ᱟᱨ ᱟᱹᱲ, ᱢᱮᱱᱮ ᱩᱱᱠᱩᱣᱟᱜ ᱪᱮᱫ? ᱨᱟᱹᱲ ᱟᱨ ᱟᱹᱲ ᱠᱚᱨᱮ ᱠᱷᱚᱱ ᱦᱟᱛᱟᱣ ᱟᱠᱟᱱᱟ᱾ ᱢᱮᱱᱮ ᱩᱱᱠᱩᱣᱟᱜ ᱨᱟᱹᱲ ᱟᱨ ᱟᱹᱲ ᱠᱚᱨᱮ ᱠᱷᱚᱱ ᱜᱮᱵᱚᱱ ᱦᱟᱛᱟᱣ ᱟᱠᱟᱫᱼᱟ᱾ ᱚᱱᱟ ᱫᱚ ᱡᱟᱦᱟᱸ ᱞᱮᱠᱟ, ᱡᱮᱞᱮᱠᱟ ᱢᱮᱱᱮᱜᱼᱟ, ᱪᱮᱬᱮ ᱪᱤᱯᱨᱩ ᱠᱚᱣᱟᱜ ᱨᱟᱹᱲ ᱠᱷᱚᱱ, ᱪᱮᱬᱮ ᱪᱤᱯᱨᱩ ᱠᱚ ᱚᱠᱟ ᱞᱮᱠᱟ ᱠᱚ ᱨᱟᱹᱲᱟ? ᱪᱮᱬᱮᱫ ᱪᱮᱬᱮᱫ ᱠᱷᱚᱱ ᱪᱮᱬᱮ, ᱪᱮᱬᱮᱫ ᱪᱮᱬᱮᱫ ᱠᱷᱚᱱ ᱩᱱᱠᱩ ᱫᱚ ᱪᱮᱬᱮ ᱵᱚᱱ ᱢᱮᱛᱟᱫ ᱠᱚᱣᱟ᱾ ᱪᱮᱬᱮᱫ ᱪᱮᱬᱮᱫ ᱠᱚ ᱤᱭᱟᱹ, ᱛᱟᱨᱯᱚᱨᱮ ᱠᱟᱜ ᱠᱟᱜ ᱠᱷᱚᱱ ᱠᱟᱹᱦᱩ, ᱠᱟᱜ ᱠᱟᱜ ᱠᱷᱚᱱ ᱠᱟᱹᱦᱩ ᱵᱚᱱ ᱢᱮᱛᱟᱫᱮᱭᱟ᱾ ᱛᱟᱨᱯᱚᱨᱮ ᱠᱚᱜ ᱠᱚᱜ ᱠᱷᱚᱱ ᱠᱚᱜ ᱵᱚᱱ ᱢᱮᱛᱟᱜᱼᱟ᱾ ᱛᱟᱨᱯᱚᱨᱮ ᱛᱩᱫ ᱛᱩᱫ ᱠᱷᱚᱱ ᱛᱩᱫ ᱪᱮᱬᱮ, ᱡᱟᱦᱟᱸᱭ ᱵᱚᱱ ᱢᱮᱛᱟᱭ ᱠᱟᱱᱟ ᱛᱩᱫ ᱪᱮᱬᱮ᱾ ᱛᱟᱨᱯᱚᱨᱮ ᱨᱮᱧ ᱨᱮᱧ ᱠᱷᱚᱱ ᱨᱮᱨᱮᱧ ᱮᱢᱟᱱ᱾ ᱩᱱᱠᱩ ᱨᱮᱨᱮᱧ ᱡᱤᱵᱽᱼᱡᱤᱭᱟᱹᱞᱤ ᱠᱚ ᱡᱟᱦᱟᱸ ᱛᱤᱱᱟᱹᱜ ᱜᱮ ᱦᱮᱱᱟᱜ ᱠᱚᱣᱟ, ᱩᱱᱠᱩ ᱠᱚᱵᱚᱱ ᱱᱚᱜᱼᱚᱭ ᱱᱚᱝᱠᱟ ᱵᱚᱱ ᱨᱚᱲ ᱠᱚᱵᱚᱱ ᱧᱟᱢ ᱟᱠᱟᱫᱼᱟ᱾ ᱛᱟᱨᱯᱚᱨᱮ ᱡᱤᱣᱤ ᱡᱟᱱᱣᱟ ᱟᱹᱲ ᱠᱷᱚᱱ, ᱡᱤᱣᱤ ᱡᱟᱱᱣᱟ ᱟᱹᱲ ᱠᱷᱚᱱ ᱚᱠᱟ ᱞᱮᱠᱟ ᱵᱚᱱ ᱧᱟᱢ ᱟᱠᱟᱫᱼᱟ? ᱢᱮ ᱢᱮ ᱠᱷᱚᱱ ᱢᱮ ᱢᱮ, ᱢᱮ ᱢᱮ ᱠᱷᱚᱱ ᱢᱮᱨᱚᱢ, ᱛᱟᱨᱯᱚᱨᱮ ᱵᱷᱮᱜ ᱵᱷᱮᱜ ᱠᱷᱚᱱ ᱵᱷᱮᱰᱟ, ᱢᱮ ᱢᱮ ᱠᱷᱚᱱ ᱢᱮᱨᱚᱢ ᱮᱱᱟ, ᱛᱟᱨᱯᱚᱨᱮ ᱵᱷᱮᱜ ᱵᱷᱮᱜ ᱠᱷᱚᱱ ᱵᱷᱮᱰᱟ, ᱛᱟᱨᱯᱚᱨᱮ ᱠᱷᱤᱬᱤ ᱠᱷᱤᱬᱤ ᱠᱷᱚᱱ ᱠᱷᱤᱠᱲᱤ, ᱠᱷᱤᱠᱲᱤ, ᱠᱷᱤᱬᱤ ᱠᱷᱤᱬᱤ ᱠᱷᱚᱱ ᱠᱷᱤᱠᱲᱤ, ᱛᱟᱨᱯᱚᱨᱮ ᱪᱮᱨᱴ ᱪᱮᱨᱴ ᱠᱷᱚᱱ ᱪᱮᱨᱪᱮᱴᱮᱡ ᱵᱚᱱ ᱧᱟᱢ ᱮᱱᱟ, ᱮᱢᱟᱱ ᱠᱚ᱾ ᱱᱚᱜᱼᱚ ᱱᱚᱝᱠᱟ ᱵᱚᱱ ᱪᱩᱨ ᱪᱩᱴᱩᱡ ᱡᱟᱦᱟᱸ ᱵᱚᱱ ᱢᱮᱛᱟᱜ ᱠᱟᱱᱟ ᱪᱮᱨᱪᱮᱴᱮᱡ ᱵᱚᱱ ᱤᱭᱟᱹ ᱠᱮᱜᱼᱟ᱾ ᱛᱟᱨᱯᱚᱨᱮ ᱚᱱᱟ ᱯᱚᱨᱮ ᱟᱹᱭᱟᱹ ᱠᱷᱚᱱ ᱨᱟᱠᱟᱵ ᱟᱠᱟᱱ ᱠᱚᱫᱚ, ᱟᱹᱭᱟᱹ ᱠᱷᱚᱱ ᱛᱟᱨᱯᱚᱨᱮ ᱚᱠᱟ ᱞᱮᱠᱟ, ᱟᱹᱭᱟᱹ ᱠᱷᱚᱱ ᱚᱠᱟ ᱞᱮᱠᱟ ᱵᱚᱱ ᱧᱟᱢ ᱠᱟᱜᱼᱟ, ᱟᱹᱭᱟᱹ ᱱᱟᱦᱟᱜ ᱚᱱᱟ ᱫᱚ, ᱚᱱᱟ ᱦᱚᱸ ᱱᱚᱣᱟ ᱡᱚ, ᱡᱟᱦᱟᱸ ᱞᱮᱠᱟ ᱡᱚ, ᱟᱹᱭᱟᱹ ᱢᱚᱱᱮ ᱵᱷᱤᱛᱤᱨ ᱨᱮᱱᱟᱜ ᱟᱹᱭᱟᱹ ᱵᱟᱠᱷᱨᱟ, ᱟᱹᱭᱟᱹ ᱢᱚᱱᱮ ᱵᱷᱤᱛᱤᱨ ᱨᱮ ᱪᱮᱫ ᱞᱮᱠᱟ ᱡᱚ, ᱫᱟ, ᱡᱟᱝ, ᱡᱤᱞ, ᱢᱟᱜ, ᱜᱚᱜ, ᱛᱟᱨᱯᱚᱨᱮ ᱨᱟᱹᱥᱠᱟᱹ, ᱦᱟᱹᱥᱠᱟᱹ, ᱦᱚᱭᱚᱝ, ᱦᱚᱭᱚᱝ ᱮᱢᱟᱱ ᱠᱚ ᱱᱚᱜᱼᱚᱭ ᱱᱚᱝᱠᱟ ᱟᱹᱲᱟᱹ ᱠᱚ ᱢᱮᱱᱟᱜᱼᱟ, ᱱᱚᱜᱼᱚ ᱱᱚᱝᱠᱟᱱ ᱟᱹᱲᱟᱹ ᱠᱚ᱾ ᱛᱟᱨᱯᱚᱨᱮ ᱚᱱᱟ ᱯᱚᱨᱮ ᱪᱮᱫ ᱵᱚᱱ ᱢᱮᱱᱟ? ᱟᱲᱟᱝ᱾ ᱱᱚᱰᱮ ᱵᱚᱱ ᱧᱮᱞᱟ, ᱟᱲᱟᱝ ᱫᱚ ᱪᱮᱫ ᱵᱚᱱ ᱢᱮᱛᱟᱜ ᱠᱟᱱᱟ? ᱟᱲᱟᱝ ᱫᱚ ᱨᱚᱲ ᱨᱮᱭᱟᱜ ᱯᱩᱥᱴᱟᱹᱣ ᱥᱟᱰᱮ ᱟᱨ ᱚᱱᱟ ᱨᱮᱭᱟᱜ ᱨᱟᱲᱟᱝ ᱛᱮᱫ ᱜᱮ ᱟᱲᱟᱝ ᱵᱚ ᱢᱮᱛᱟᱜ ᱠᱟᱱᱟ᱾ ᱨᱚᱲ ᱨᱮᱭᱟᱜ ᱯᱩᱥᱴᱟᱹᱣ ᱥᱟᱰᱮ ᱟᱨ ᱚᱱᱟ ᱨᱮᱭᱟᱜ ᱨᱟᱲᱟᱝ ᱛᱮᱫ ᱜᱮ ᱟᱲᱟᱝ ᱵᱚ ᱢᱮᱛᱟᱜ ᱠᱟᱱᱟ᱾ ᱚᱱᱟ ᱚᱱᱠᱟ ᱟᱲᱟᱝ ᱫᱚ ᱪᱮᱫ ᱵᱚᱱ ᱢᱮᱛᱟᱜ ᱠᱟᱱᱟ? ᱟᱲᱟᱝ ᱫᱚ ᱚᱱᱟ ᱵᱚᱱ ᱢᱮᱛᱟᱜ ᱠᱟᱱᱟ᱾ ᱛᱟᱨᱯᱚᱨᱮ ᱟᱹᱲ ᱫᱚ ᱪᱮᱫ ᱵᱚᱱ ᱢᱮᱛᱟᱜ ᱠᱟᱱᱟ? ᱦᱟᱹᱭᱟᱹ ᱵᱷᱟᱵᱽᱱᱟ ᱫᱚᱲᱛᱮ ᱢᱚᱪᱟᱨᱮ ᱛᱟᱣᱟᱜ ᱛᱟᱨᱠᱚᱜ ᱠᱟᱱ ᱥᱟᱰᱮ ᱟᱨ ᱨᱚᱲ ᱵᱟᱝ ᱪᱮᱫ ᱟᱠᱟᱫ ᱜᱤᱫᱽᱨᱟᱹ ᱠᱚᱣᱟᱜ ᱨᱚᱲ ᱫᱚ ᱟᱹᱲ᱾ ᱢᱟᱱᱮ ᱩᱱᱠᱩ ᱨᱚᱲ ᱜᱤᱫᱽᱨᱟᱹ ᱵᱟᱝ ᱪᱮᱫ ᱟᱠᱟᱫ ᱜᱤᱫᱽᱨᱟᱹ ᱠᱚᱣᱟᱜ ᱨᱚᱲ ᱜᱮ ᱟᱹᱲ ᱵᱚᱱ ᱢᱮᱛᱟᱜ ᱠᱟᱱᱟ᱾ ᱟᱨ ᱚᱱᱟ ᱫᱚ ᱪᱮᱫ ᱢᱮᱱᱟᱜᱼᱟ? ᱚᱱᱟ ᱫᱚ ᱟᱹᱛᱷᱟᱹᱣᱲᱤ ᱥᱟᱰᱮ ᱜᱮ᱾ ᱨᱚᱲ ᱠᱚ ᱞᱮᱠᱟ ᱫᱚ ᱵᱟᱝ ᱵᱩᱡᱷᱟᱹᱜᱼᱟ᱾ ᱨᱚᱲ ᱠᱚ ᱞᱮᱠᱟ ᱫᱚ ᱵᱟᱝᱟ, ᱱᱚᱣᱟ ᱫᱚ ᱟᱹᱛᱷᱟᱹᱲᱤ᱾ ᱛᱟᱨᱯᱚᱨᱮ ᱱᱚᱣᱟ ᱢᱟ ᱪᱟᱵᱟᱭᱮᱱᱟ᱾ ᱱᱚᱜᱼᱚ ᱱᱚᱝᱠᱟ ᱟᱨ ᱠᱩᱠᱞᱤ ᱠᱚᱦᱚᱸ ᱱᱚᱜᱼᱚ ᱱᱚᱝᱠᱟ ᱜᱮ ᱦᱤᱡᱩᱜᱼᱟ᱾ ᱛᱟᱨᱯᱚᱨᱮ ᱟᱨ ᱢᱤᱫᱴᱤᱡ ᱠᱟᱛᱷᱟ, ᱛᱟᱨᱯᱚᱨᱮ ᱨᱚᱱᱚᱲ ᱫᱚ ᱪᱮᱫ ᱵᱚᱱ, ᱠᱩᱠᱞᱤ ᱨᱮ ᱦᱤᱡᱩᱜᱼᱟ, ᱨᱚᱱᱚᱲ ᱫᱚ ᱪᱮᱫ ᱵᱚᱱ ᱢᱮᱛᱟᱜ ᱠᱟᱱᱟ? ᱮᱱᱠᱷᱟᱱ ᱱᱚᱜᱼᱚᱭ ᱱᱚᱣᱟ ᱯᱮ ᱚᱞᱟ, ᱱᱚᱜᱼᱚᱭ ᱱᱚᱣᱟ᱾ ᱟᱨᱦᱚᱸ ᱡᱩᱫᱤ ᱯᱮ ᱚᱞ ᱥᱟᱱᱟᱭᱮᱫ ᱯᱮᱭᱟ, ᱟᱨ ᱡᱩᱫᱤ ᱦᱚᱲ ᱠᱚ ᱡᱟᱦᱟᱸ ᱞᱮᱠᱟ ᱦᱚᱲ ᱠᱚ ᱨᱚᱲᱟ, ᱨᱚᱱᱚᱲ ᱪᱮᱫ ᱦᱚᱸ ᱵᱟᱭ ᱵᱟᱰᱟᱭᱚᱜᱼᱟ᱾ ᱦᱟᱱᱟ ᱱᱟᱣᱟᱭ ᱜᱟᱞ ᱞᱮᱫᱟ, ᱚᱱᱟ ᱨᱚᱱᱚᱲ ᱫᱚ ᱨᱚᱲ ᱜᱟᱱ ᱚᱪᱚᱭ ᱨᱮᱭᱟᱜ ᱫᱷᱟᱹᱲ ᱥᱩᱛᱩᱨ ᱜᱮ᱾ ᱚᱱᱠᱟᱛᱮ ᱨᱚᱱᱚᱲ ᱠᱟᱛᱷᱟ ᱜᱮ ᱠᱷᱟᱴᱚ ᱨᱚᱲᱛᱮ ᱨᱚᱱᱚᱲ ᱦᱩᱭ ᱟᱠᱟᱱᱟ᱾ ᱚᱱᱟ ᱦᱚᱸᱵᱚᱱ ᱚᱱᱛᱮ ᱦᱚᱸ ᱡᱟᱹᱥᱛᱤ, ᱚᱱᱟ ᱦᱚᱸᱵᱚᱱ ᱢᱮᱱᱟ, ᱚᱱᱛᱮ ᱦᱚᱸᱵᱚᱱ ᱚᱞ ᱫᱟᱲᱮᱭᱟᱜᱼᱟ᱾ ᱚᱱᱮ ᱚᱱᱠᱟ ᱧᱟᱢ ᱠᱟᱱᱟ ᱨᱚᱱᱚᱲ ᱠᱟᱛᱷᱟ ᱜᱮ᱾ ᱟᱨ ᱵᱟᱠᱷᱟᱱ ᱨᱚᱲ ᱫᱚ ᱪᱮᱫ ᱵᱚ ᱢᱮᱛᱟᱜᱼᱟ? ᱢᱚᱱᱮ ᱨᱮ ᱛᱟᱨᱠᱚᱜ ᱠᱟᱱ, ᱢᱚᱱ ᱨᱮ ᱢᱮᱱᱮᱫ, ᱨᱚᱲ ᱫᱚ ᱪᱮᱫ ᱵᱚᱱ ᱢᱮᱛᱟᱜᱼᱟ? ᱢᱚᱱ ᱨᱮ ᱛᱟᱨᱠᱚᱜ ᱠᱟᱱ, ᱟᱹᱭᱠᱟᱹᱜ ᱠᱟᱱ, ᱱᱚᱣᱟ ᱯᱮ ᱚᱞᱟ᱾ ᱛᱟᱨᱯᱚᱨᱮ ᱚᱱᱠᱟᱜᱮ ᱟᱵᱚ ᱫᱚ ᱚᱠᱟ ᱫᱟᱲᱮ ᱛᱮᱵᱚ ᱨᱚᱲ ᱠᱟᱱᱟ, ᱚᱱᱟ ᱠᱚ ᱠᱩᱞᱤ ᱵᱚᱱᱟ᱾ ᱮᱱᱠᱷᱟᱱ ᱫᱚ ᱱᱚᱜᱼᱚᱭ ᱱᱚᱝᱠᱟ ᱵᱚᱱ ᱚᱞᱟ᱾ ᱠᱩᱞᱤ ᱠᱩᱠᱞᱤ ᱠᱚᱨᱮ ᱦᱤᱡᱩᱜ ᱠᱷᱟᱱ ᱱᱚᱜᱼᱚᱭ ᱱᱚᱣᱟ ᱵᱚᱱ ᱚᱞᱟ᱾ ᱱᱚᱰᱮ ᱱᱤᱱᱟᱹᱜ ᱦᱟᱹᱵᱤᱡ᱾ ᱟᱨ ᱵᱟᱠᱷᱟᱱ ᱟᱫᱷᱟᱱ ᱦᱚᱲ ᱫᱚ ᱨᱚᱲ ᱡᱚᱠᱷᱟᱜ ᱠᱚ, ᱟᱫᱷᱟᱱ ᱫᱚ ᱪᱮᱫ ᱦᱮᱣᱟ ᱫᱟᱲᱮ ᱠᱚᱛᱮ ᱦᱚᱸ ᱵᱚᱱ ᱨᱚᱲ ᱜᱮᱭᱟ᱾ ᱦᱮᱣᱟ ᱫᱟᱲᱮ ᱠᱚ ᱢᱟᱱᱮ ᱡᱟᱦᱟᱸ ᱵᱚᱱ ᱢᱩᱠᱷᱚᱥᱛᱚ ᱞᱮᱠᱟ ᱡᱟᱦᱟᱸ ᱵᱚᱱ ᱩᱭᱦᱟᱹᱨ ᱠᱮᱜᱼᱟ, ᱯᱩᱨᱟᱹ ᱵᱚᱱ ᱩᱭᱦᱟᱹᱨ ᱠᱮᱜᱼᱟ, ᱚᱱᱟ ᱦᱮᱣᱟ ᱫᱟᱲᱮ ᱛᱮ ᱚᱱᱟ ᱦᱚᱸᱵᱚᱱ ᱨᱚᱲ ᱵᱚᱱ, ᱡᱟᱦᱟᱸᱭ ᱚᱠᱚᱭᱟᱜ ᱟᱞᱟᱝ ᱚᱠᱟ ᱞᱮᱠᱟ ᱩᱞᱴᱟᱹᱜᱼᱟ, ᱚᱱᱟ ᱦᱤᱥᱟᱹᱵ ᱠᱚ ᱨᱚᱲ ᱦᱚᱸᱵᱚᱱ ᱨᱚᱲᱟ ᱟᱫᱷᱟᱱ᱾ ᱛᱟᱨᱯᱚᱨᱮ ᱱᱚᱝᱠᱟ, ᱚᱱᱟ ᱞᱮᱠᱟᱜᱮ, ᱛᱟᱨᱯᱚᱨᱮ ᱨᱚᱲ ᱫᱚ ᱚᱠᱟ ᱠᱷᱚᱱ ᱧᱟᱢ ᱟᱠᱟᱱᱟ, ᱨᱚᱲ ᱫᱚ ᱚᱠᱟ ᱠᱚᱨᱮ ᱠᱷᱚᱱ ᱧᱟᱢ ᱟᱠᱟᱱᱟ, ᱮᱱᱠᱷᱟᱱ ᱫᱚ ᱚᱱᱟ ᱫᱚ ᱱᱚᱰᱮ ᱠᱷᱚᱱᱟᱜ ᱵᱚᱱ ᱚᱞᱟ, ᱱᱚᱰᱮ ᱦᱟᱹᱨᱤᱡ ᱡᱚᱛᱚ ᱵᱚᱱ ᱚᱞᱟ᱾ ᱨᱚᱲ ᱫᱚ ᱚᱸᱰᱮ ᱠᱷᱚᱱᱟᱜ ᱧᱟᱢ ᱟᱠᱟᱱᱟ, ᱡᱟᱹ ᱠᱷᱚᱱ, ᱛᱟᱨᱯᱚᱨᱮ ᱡᱟᱦᱟᱱᱟᱜ ᱠᱚ, ᱟᱨ ᱛᱟᱨᱯᱚᱨᱮ ᱱᱚᱜᱼᱚ ᱱᱟ᱾ ᱛᱟᱨᱯᱚᱨᱮ ᱟᱨᱦᱚᱸ ᱠᱩᱠᱞᱤ ᱦᱤᱡᱩᱜᱼᱟ, ᱡᱟᱹ ᱨᱮᱭᱟᱜ ᱥᱟᱰᱮ ᱠᱷᱚᱱ ᱧᱟᱢ ᱟᱠᱟᱱ ᱟᱹᱲᱟᱹ ᱠᱚ ᱚᱞ ᱯᱮ᱾ ᱚᱸᱰᱮ ᱠᱷᱚᱱᱟᱜ ᱚᱞ ᱟᱠᱟᱱ, ᱧᱟᱢ ᱟᱠᱟᱱ ᱚᱱᱟ ᱟᱹᱲᱟᱹ ᱠᱚ, ᱮᱱᱠᱷᱟᱱ ᱫᱚ ᱱᱚᱰᱮ ᱠᱷᱚᱱᱟᱜ ᱡᱟᱦᱟᱸ ᱛᱤᱱᱟᱹᱜ ᱜᱮ ᱢᱤᱫᱴᱤᱡ ᱵᱟᱨᱭᱟ ᱵᱚᱱ ᱚᱞᱟ᱾ ᱟᱨ ᱵᱟᱠᱷᱟᱱ ᱚᱱᱟ ᱦᱚᱸ ᱦᱤᱡᱩᱜᱼᱟ, ᱵᱟᱠᱷᱟᱱ ᱦᱩ ᱦᱩ ᱥᱟᱰᱮ ᱠᱷᱚᱱ ᱪᱮᱫ ᱦᱩᱭᱩᱜᱼᱟ? ᱦᱩ ᱦᱩ ᱥᱟᱰᱮ ᱠᱷᱚᱱ ᱦᱚᱭ, ᱰᱮᱥ ᱨᱮ ᱚᱞ ᱠᱚᱜᱼᱟ, ᱦᱩ ᱦᱩ ᱥᱟᱰᱮ ᱠᱷᱚᱱ ᱰᱮᱥ, ᱚᱸᱰᱮ ᱚᱞ ᱠᱚᱜᱼᱟ᱾ ᱯᱷᱟᱸᱠᱟ ᱮᱢ ᱠᱚᱜᱼᱟ, ᱮᱱᱠᱷᱟᱱ ᱫᱚ ᱚᱸᱰᱮ ᱯᱮ ᱚᱞᱟ ᱦᱚᱭ᱾ ᱚᱱᱠᱟᱜᱮ ᱦᱩᱲ ᱦᱩᱲ ᱥᱟᱰᱮ ᱠᱷᱚᱱ ᱰᱮᱥ, ᱦᱩᱰᱩᱨ, ᱚᱱᱮ ᱚᱱᱠᱟ ᱦᱚᱸᱠᱚ ᱠᱩᱞᱤ ᱫᱟᱲᱮᱭᱟᱵᱚᱱᱟ᱾ ᱛᱟᱨᱯᱚᱨᱮ ᱚᱱᱠᱟᱜᱮ ᱢᱚᱱ ᱨᱮᱭᱟᱜ ᱟᱹᱭᱟᱹ ᱠᱷᱚᱱ ᱧᱟᱢ ᱟᱠᱟᱱ, ᱢᱟᱱᱮ ᱢᱚᱱ ᱨᱮᱭᱟᱜ ᱟᱹᱭᱟᱹ ᱠᱷᱚᱱ ᱧᱟᱢ ᱮᱱᱟ, ᱚᱠᱟ ᱪᱮᱫ ᱪᱮᱫ ᱠᱚ ᱧᱟᱢ ᱮᱱᱟ? ᱢᱚᱱ ᱨᱮᱭᱟᱜ ᱟᱹᱭᱟᱹ ᱠᱷᱚᱱ ᱫᱚ ᱱᱚᱜᱼᱚᱭ ᱱᱚᱣᱟ ᱠᱚ ᱧᱟᱢ ᱠᱟᱱᱟ᱾ ᱦᱟᱹᱥᱩ ᱠᱷᱟᱹᱛᱤᱨ ᱛᱮᱫᱚ ᱱᱚᱜᱼᱚᱭ ᱱᱚᱣᱟ ᱧᱟᱢ ᱠᱟᱱᱟ, ᱟᱨ ᱨᱟᱹᱥᱠᱟᱹ ᱠᱷᱟᱹᱛᱤᱨ ᱛᱮᱫᱚ ᱱᱚᱜᱼᱚᱭ ᱱᱚᱝᱠᱟ ᱧᱟᱢ ᱠᱟᱱᱟ᱾ ᱛᱟᱨᱯᱚᱨᱮ ᱪᱮᱬᱮ ᱪᱤᱯᱨᱩ ᱠᱚᱣᱟᱜ ᱢᱟᱱᱮ ᱩᱱᱠᱩ ᱠᱚᱣᱟᱜ ᱨᱟᱹᱲ ᱠᱷᱚᱱ ᱧᱟᱢ ᱟᱠᱟᱱ, ᱚᱱᱟ ᱠᱚᱦᱚᱸ ᱠᱚ ᱠᱩᱞᱤ ᱵᱚᱱᱟ᱾ ᱱᱚᱝᱠᱟ ᱠᱚᱜ, ᱠᱚᱜ ᱠᱷᱚᱱ ᱪᱮᱫ ᱠᱚᱜ, ᱚᱱᱮ ᱚᱱᱠᱟ᱾ ᱛᱟᱨᱯᱚᱨᱮ ᱟᱨ ᱵᱟᱠᱷᱟᱱ ᱡᱤᱣᱤ ᱡᱟᱱᱣᱟ ᱩᱱᱠᱩᱣᱟᱜ ᱟᱹᱲ ᱠᱷᱚᱱ ᱚᱠᱟ ᱞᱮᱠᱟ ᱧᱟᱢ ᱠᱟᱱᱟ, ᱚᱱᱟ ᱠᱷᱚᱱ ᱚᱱᱠᱟ᱾ ᱛᱟᱨᱯᱚᱨᱮ ᱱᱚᱝᱠᱟ ᱟᱨ ᱵᱟᱠᱷᱟᱱ ᱦᱚᱸ ᱧᱩᱨᱩᱜᱼᱟ ᱨᱟᱲᱟᱝ, ᱟᱲᱟᱝ ᱫᱚ ᱪᱮᱫ ᱵᱚᱱ ᱢᱮᱛᱟᱜᱼᱟ, ᱟᱲᱟᱝ ᱫᱚ ᱪᱮᱫ ᱵᱚᱱ ᱢᱮᱛᱟᱜᱼᱟ, ᱚᱱᱟ ᱦᱚᱸ ᱧᱩᱨᱩᱜᱼᱟ᱾ ᱟᱨ ᱵᱟᱠᱷᱟᱱ ᱟᱹᱲ ᱫᱚ ᱪᱮᱫ ᱵᱚᱱ ᱢᱮᱛᱟᱜᱼᱟ, ᱚᱱᱟ ᱚᱞ ᱯᱮ᱾ ᱮᱱᱠᱷᱟᱱ ᱱᱚᱜᱼᱚᱭ ᱱᱚᱣᱟ ᱠᱚᱯᱮ ᱚᱞᱟ᱾ ᱱᱚᱜᱼᱚᱭ ᱱᱚᱝᱠᱟ ᱦᱮᱱᱟᱜᱼᱟ᱾ ᱢᱟ ᱛᱚᱵᱮ ᱱᱚᱰᱮ ᱜᱤᱧ ᱢᱩᱪᱟᱹᱫ ᱠᱮᱜᱼᱟ᱾